ᱥᱟᱱᱛᱟᱞᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱜᱟᱞᱢᱟᱨᱟᱣ ᱨᱮᱱᱟᱜ ᱥᱟᱛᱟᱢ ᱫᱚ ᱦᱩᱭᱩᱜ ᱠᱟᱱᱟ ᱡᱮ ᱱᱚᱜᱼᱚᱭ ᱱᱚᱰᱮ ᱧᱮᱞᱚᱜ ᱠᱟᱱᱟ 2023 ᱥᱟᱱᱛᱟᱞᱤ ᱯᱳᱭᱞᱳ ᱯᱟᱹᱨᱥᱤ᱾ ᱱᱚᱣᱟ ᱫᱚ ᱦᱩᱭᱩᱜ ᱠᱟᱱᱟ 2023 ᱨᱮ ᱡᱟᱦᱟᱸᱭ ᱢᱟᱹᱭ ᱵᱟᱹᱵᱩ ᱛᱟᱠᱚ, ᱦᱮᱸ, ᱢᱟᱫᱽᱫᱷᱚᱢᱤᱠ ᱵᱤᱱᱤᱰ ᱠᱚ ᱮᱢ ᱠᱮᱫᱟ, ᱩᱱᱠᱩᱣᱟᱜ ᱜᱮ ᱢᱤᱫᱴᱟᱝ ᱠᱩᱠᱞᱤ ᱥᱟᱠᱟᱢ ᱥᱟᱱᱛᱟᱞᱤ ᱯᱳᱭᱞᱳ ᱯᱟᱹᱨᱥᱤ ᱨᱮᱱᱟᱜ᱾ ᱱᱚᱣᱟ ᱠᱩᱠᱞᱤ ᱥᱟᱛᱟᱢ ᱟᱯᱞᱳᱰ ᱵᱷᱤᱰᱤᱭᱳ ᱢᱤᱫᱴᱟᱝ ᱟᱯᱞᱳᱰ ᱦᱩᱭᱩᱜ ᱠᱟᱱᱟ, ᱱᱚᱣᱟ ᱦᱚᱛᱮᱡ ᱛᱮ ᱡᱮ ᱫᱟᱨᱟᱭ ᱠᱟᱱ 2024 ᱥᱟᱞ ᱨᱮ ᱡᱟᱦᱟᱸᱭ ᱢᱟᱹᱭ ᱵᱟᱹᱵᱩ ᱛᱟᱠᱚ ᱢᱟᱫᱽᱫᱷᱚᱢᱤᱠ ᱵᱤᱱᱤᱰ ᱯᱮ ᱮᱢ ᱛᱟᱵᱚᱱᱟ, ᱩᱱᱠᱩ ᱠᱚ ᱠᱟᱹᱴᱤᱡ ᱱᱚᱣᱟ ᱠᱩᱠᱞᱤ ᱥᱟᱠᱟᱢ ᱟᱯᱮ ᱧᱮᱞ ᱞᱟᱹᱠᱛᱤ ᱢᱮᱱᱟᱜᱼᱟ ᱢᱮᱱᱛᱮ ᱢᱚᱱᱮ ᱟᱠᱟᱫᱟ᱾ ᱛᱟᱦᱚᱞᱮ ᱡᱟᱦᱟᱸ ᱵᱚᱱ ᱧᱮᱞ ᱧᱟᱢ ᱮᱫᱟ ᱡᱮ ᱱᱚᱰᱮ ᱠᱩᱠᱞᱤ ᱢᱮᱱᱟᱜ ᱟᱠᱟᱫᱟ MCQ type. ᱱᱚᱣᱟ ᱠᱩᱠᱞᱤ ᱨᱮᱱᱟᱜ ᱯᱳᱭᱞᱳ ᱠᱩᱠᱞᱤ ᱫᱚ ᱧᱮᱞᱚᱜ ᱠᱟᱱᱟ ᱡᱮ ᱥᱤᱫᱟᱢ ᱮᱸᱜᱟᱛ ᱧᱩᱛᱩᱢ ᱫᱚ ᱪᱮᱫ? ᱢᱟᱱᱚ, ᱨᱟᱱᱚ, ᱯᱟᱱᱚ ᱥᱮ ᱡᱷᱟᱱᱚ? ᱤᱱᱟᱹ ᱛᱟᱭᱚᱢ ᱢᱮᱱᱟᱜ ᱟᱠᱟᱫᱟ ᱢᱮᱱᱟᱭᱟ ᱦᱟᱲᱟᱢ ᱠᱟᱰᱟᱭ, ᱢᱮᱱᱮᱭᱟ ᱦᱟᱲᱟᱢ ᱠᱟᱰᱟᱭ ᱪᱟᱞᱟᱜ ᱠᱟᱱᱟ᱾ ᱦᱟᱲᱟᱢ ᱠᱟᱰᱟ ᱢᱮᱱᱮᱫ ᱫᱚ ᱪᱮᱫ? ᱦᱮᱸ, ᱠᱟᱰᱟ, ᱥᱩᱠᱨᱤ, ᱦᱟᱹᱛᱤ, ᱛᱟᱹᱨᱩᱵ᱾ ᱤᱱᱟᱹ ᱛᱟᱭᱚᱢ ᱢᱮᱱᱟᱜ ᱠᱟᱫᱟ ᱦᱮᱭᱚ ᱛᱮᱠᱚ ᱢᱚᱠᱚᱧ ᱮᱱᱟ ᱵᱤᱨ ᱵᱩᱨᱩ ᱨᱮᱱ ᱠᱚ, ᱥᱤᱢ ᱥᱟᱺᱰᱤ, ᱢᱟᱨᱟᱜ, ᱠᱩᱭᱞᱤ᱾ ᱤᱱᱟᱹ ᱛᱟᱭᱚᱢ ᱢᱮᱱᱟᱜ ᱟᱠᱟᱫᱟ ᱠᱩᱠᱞᱤ, ᱱᱮᱦᱚᱨ ᱪᱟᱸᱫᱚ, ᱟᱹᱠᱤᱞ ᱤᱢᱟᱹᱧ ᱢᱮ, ᱫᱟᱲᱮ ᱤᱢᱟᱹᱧ ᱢᱮ, ᱫᱷᱚᱱ ᱤᱢᱟᱹᱧ ᱢᱮ, ᱥᱮ ᱡᱚᱢ ᱤᱢᱟᱹᱧ ᱢᱮ᱾ ᱤᱱᱟᱹ ᱛᱟᱭᱚᱢ ᱢᱮᱱᱟᱜ ᱟᱠᱟᱫᱟ ᱚᱛ ᱟᱨ ᱯᱟᱹᱨᱥᱤ ᱥᱤᱨᱡᱚᱱ ᱨᱮᱭᱟᱜ ᱠᱟᱛᱷᱟ ᱫᱚᱭ ᱚᱞ ᱟᱠᱟᱫᱟ ᱥᱩᱵᱳᱫᱷ ᱦᱟᱸᱥᱫᱟ, ᱢᱚᱱᱰᱚᱞ ᱥᱚᱨᱮᱱ, ᱠᱩᱥᱚᱞ ᱵᱟᱥᱠᱮ, ᱥᱤᱝᱨᱟᱹᱭ ᱢᱩᱨᱢᱩ᱾ ᱤᱱᱟᱹ ᱛᱟᱭᱚᱢ ᱢᱮᱱᱟᱜ ᱟᱠᱟᱫᱟ ᱫᱷᱟᱹᱨᱛᱤ ᱛᱟᱞᱟ ᱢᱟᱨᱟᱝ ᱢᱟᱦᱟᱫᱮᱥ ᱧᱩᱛᱩᱢ ᱮᱥᱤᱭᱟ, ᱱᱚᱣᱟ ᱛᱷᱟᱨ ᱫᱚ ᱦᱟᱛᱟᱣ ᱠᱟᱱᱟ ᱰᱮᱥ ᱚᱱᱚᱬᱦᱮ ᱠᱷᱚᱱᱟᱜ, ᱦᱮᱸ, ᱥᱩᱱ ᱚᱱᱚᱬᱦᱮ ᱠᱷᱚᱱᱟᱜ, ᱯᱟᱠᱟ ᱡᱟᱦᱟᱱᱟᱜ ᱜᱮ᱾ ᱥᱟᱱᱟ ᱫᱚᱞᱢᱟ ᱵᱩᱨᱩ ᱪᱮᱛᱟᱱ ᱨᱮ ᱤᱧᱟᱹᱜ ᱫᱤᱥᱚᱢ ᱡᱟᱹᱛᱤ ᱢᱮᱞᱟ᱾ ᱦᱮᱸᱥᱟᱜ ᱢᱟ ᱪᱚᱴ ᱨᱮ ᱡᱟ ᱜᱚᱸᱥᱟᱭ ᱛᱩᱫᱮ ᱫᱚᱭ ᱨᱟᱜᱮᱫ ᱠᱟᱱ, ᱱᱚᱣᱟ ᱫᱚᱠᱚ ᱥᱮᱨᱮᱧᱟ ᱵᱟᱦᱟ ᱨᱮ, ᱥᱚᱦᱨᱟᱭ ᱨᱮ, ᱫᱟᱸᱥᱟᱭ ᱨᱮ, ᱠᱟᱨᱟᱢ ᱨᱮ᱾ ᱤᱱᱟᱹ ᱛᱟᱭᱚᱢ ᱠᱩᱠᱞᱤ ᱢᱮᱱᱟᱜ ᱠᱟᱫᱟ, ᱡᱷᱚᱛᱚ ᱠᱷᱚᱱ ᱢᱟᱨᱟᱝ ᱜᱤᱛᱤᱞ ᱡᱚᱞᱟᱝ ᱫᱚ ᱢᱮᱱᱟᱜᱼᱟ ᱮᱥᱤᱭᱟ ᱨᱮ, ᱟᱯᱷᱨᱤᱠᱟ ᱨᱮ, ᱤᱭᱩᱨᱳᱯ ᱨᱮ, ᱚᱥᱴᱨᱮᱞᱤᱭᱟ ᱨᱮ᱾ ᱤᱱᱟᱹ ᱛᱟᱭᱚᱢ ᱠᱩᱠᱞᱤ ᱢᱮᱱᱟᱜ ᱟᱠᱟᱫᱟ ᱡᱮ ᱡᱚᱜᱚᱫᱤᱥ ᱪᱚᱱᱫᱨᱚ ᱵᱚᱥᱩᱣᱟᱜ ᱡᱟᱱᱟᱢ ᱟᱛᱳ ᱧᱩᱛᱩᱢ ᱫᱚ, ᱦᱮᱸ, ᱵᱚᱨᱤᱥᱟᱞ, ᱨᱟᱲᱤᱠᱷᱟᱞ, ᱵᱤᱠᱨᱚᱢᱯᱩᱨ ᱟᱨ ᱯᱷᱚᱨᱤᱫᱯᱩᱨ᱾ ᱤᱱᱟᱹ ᱛᱟᱭᱚᱢ ᱠᱩᱠᱞᱤ ᱦᱩᱭᱩᱜ ᱠᱟᱱᱟ, ᱫᱟᱢᱤᱱᱤ ᱜᱩᱦ ᱫᱚ ᱛᱟᱦᱮᱸ ᱠᱟᱱᱟ 1363 ᱠᱚᱭᱞᱟᱭ, 1363 ᱵᱚᱨᱜᱚ ᱢᱟᱭᱤᱞ, ᱦᱮᱸ, 1366.01 ᱵᱚᱨᱜᱚ ᱢᱟᱭᱤᱞ, ᱦᱮᱸ, ᱛᱟᱨᱯᱚᱨᱮ 1363 ᱵᱚᱨᱜᱚ ᱢᱟᱭᱤᱞ ᱟᱨ 1366 ᱵᱚᱨᱜᱚ ᱢᱟᱭᱤᱞ᱾ ᱢᱤᱫᱴᱟᱝ ᱢᱮᱱᱟᱜ ᱠᱩᱠᱞᱤ ᱢᱮᱱᱟᱜ ᱟᱠᱟᱫᱟ ᱡᱮ ᱥᱤᱢᱟᱹᱞ ᱦᱟᱲᱟᱢ ᱦᱟᱯᱟᱛᱮᱭ ᱛᱟᱲᱟᱢᱟ, ᱱᱚᱣᱟ ᱫᱚ ᱡᱚᱛᱚᱨ ᱥᱟᱜᱟᱲ, ᱥᱟᱛᱟᱯ ᱥᱟᱜᱟᱲ, ᱪᱟᱛᱟᱞ ᱥᱟᱜᱟᱲ ᱟᱨ ᱴᱷᱟᱴᱟᱣ ᱥᱟᱜᱟᱲ᱾ ᱤᱱᱟᱹ ᱛᱟᱭᱚᱢ ᱠᱩᱠᱞᱤ ᱢᱮᱱᱟᱜ ᱟᱠᱟᱫᱟ, ᱢᱟᱨᱟᱝ ᱠᱚᱨᱚᱱ ᱵᱟᱨ ᱜᱚᱴᱟᱝ ᱵᱤᱧ ᱡᱚᱛᱚᱥ ᱛᱟᱱᱣᱟ ᱡᱮᱱᱮᱛ ᱫᱚ ᱠᱟᱱᱟ᱾ ᱫᱤᱱᱟᱹᱢ ᱞᱤᱧ ᱧᱮᱞᱟ, ᱫᱤᱱᱟᱹᱢ ᱞᱤᱧ ᱧᱮᱞᱚᱜᱼᱟ, ᱫᱤᱱᱟᱹᱢ ᱞᱮ ᱧᱮᱞᱟ, ᱫᱤᱱᱟᱹᱢ ᱧᱮᱞᱚᱜᱼᱟ, ᱫᱤᱱᱟᱹᱢ ᱞᱮ ᱧᱮᱞᱚᱜᱼᱟ᱾ ᱤᱱᱟᱹ ᱛᱟᱭᱚᱢ ᱠᱩᱠᱞᱤ ᱢᱮᱱᱟᱜ ᱟᱠᱟᱫᱟ ᱡᱮ ᱟᱱᱟᱲᱟᱝ ᱫᱚ ᱦᱟᱹᱴᱤᱧ ᱟᱠᱟᱱᱟ ᱵᱟᱨ ᱛᱷᱚᱠ ᱨᱮ, ᱯᱮ ᱛᱷᱚᱠ ᱨᱮ, ᱯᱩᱱ ᱛᱷᱚᱠ ᱨᱮ ᱟᱨ ᱢᱚᱬᱮ ᱛᱷᱚᱠ ᱨᱮ᱾ ᱯᱮᱲᱟ ᱟᱭᱳ ᱨᱚᱲ ᱫᱚ ᱡᱟᱱᱟᱢ ᱥᱟᱹᱜᱟᱹᱭ, ᱵᱟᱯᱞᱟ ᱥᱟᱹᱜᱟᱹᱭ, ᱫᱤᱥᱚᱢ ᱥᱟᱹᱜᱟᱹᱭ ᱟᱨ ᱠᱩᱞ ᱥᱟᱹᱜᱟᱹᱭ᱾ ᱥᱚᱡᱷᱮ ᱨᱚᱲᱟᱱ ᱨᱮᱭᱟᱜ ᱦᱤᱸᱥ ᱫᱚ ᱵᱟᱨᱭᱟ, ᱯᱮᱭᱟ, ᱯᱩᱱᱭᱟ ᱟᱨ ᱢᱚᱬᱮ ᱜᱚᱴᱟᱝ᱾ ᱜᱚᱲᱦᱚᱱ ᱞᱮᱠᱟᱛᱮ ᱟᱹᱭᱟᱹᱛ ᱫᱚ ᱯᱮ ᱞᱮᱠᱟᱱᱟᱜ, ᱯᱩᱱ ᱞᱮᱠᱟᱱᱟᱜ, ᱢᱚᱬᱮ ᱞᱮᱠᱟᱱᱟᱜ, ᱛᱩᱨᱩᱭ ᱞᱮᱠᱟᱱᱟᱜ᱾ ᱦᱮᱸᱫᱮ ᱦᱚᱲᱮᱡ ᱮᱨ ᱨᱮᱭᱟᱜ ᱵᱟᱨᱟᱵᱟᱹᱨᱤ ᱟᱹᱲᱟᱹ ᱫᱚ ᱮᱨ, ᱟᱯᱷᱚᱨ, ᱤᱛᱟᱹ, ᱚᱞ᱾ ᱤᱱᱟᱹ ᱛᱟᱭᱚᱢ 2 ᱱᱟᱢᱵᱟᱨ ᱨᱮ ᱡᱟᱦᱟᱸ ᱢᱮᱱᱟᱜ ᱟᱠᱟᱫᱟ ᱡᱮ ᱚᱱᱟ ᱦᱚᱸ ᱢᱤᱫ ᱠᱟᱛᱷᱟ ᱛᱮ ᱪᱮᱫ ᱞᱮᱠᱟ ᱠᱩᱠᱞᱤ ᱨᱮᱭᱟᱜ ᱛᱮᱞᱟ 20 ᱜᱚᱴᱟᱝ ᱜᱟᱱ ᱟᱹᱲᱟᱹᱛᱮ ᱮᱢ ᱢᱮ, ᱡᱟᱦᱟᱸ ᱜᱮ ᱯᱩᱱᱭᱟ ᱠᱩᱠᱞᱤ᱾ ᱱᱚᱰᱮ ᱢᱮᱱᱟᱜ ᱟᱠᱟᱫᱟ ᱡᱮ ᱢᱩᱨᱩᱫ ᱟᱨ ᱮᱫᱮᱞ ᱫᱚ ᱛᱮᱦᱮᱧ ᱫᱚ ᱪᱮᱫ ᱥᱟᱡᱽ ᱛᱮᱠᱤᱱ ᱥᱟᱡᱚᱜᱼᱟ? ᱦᱮᱸ, ᱪᱮᱫ ᱥᱟᱡᱽ ᱛᱮᱠᱤᱱ ᱥᱟᱡᱚᱜᱼᱟ? ᱤᱱᱟᱹ ᱛᱟᱭᱚᱢ ᱠᱩᱠᱞᱤ, ᱵᱷᱟᱨᱚᱛ ᱫᱤᱥᱚᱢ ᱨᱮᱭᱟᱜ ᱡᱟᱹᱛᱤᱭᱟᱹᱨᱤ ᱯᱟᱹᱨᱥᱤ ᱫᱚ ᱛᱤᱱᱟᱹᱜᱼᱟ? ᱤᱱᱟᱹ ᱛᱟᱭᱚᱢ ᱠᱩᱠᱞᱤ ᱢᱮᱱᱟᱜ ᱟᱠᱟᱫᱟ, ᱡᱤᱣᱤ ᱡᱟᱹᱛᱤ ᱵᱟᱧᱪᱟᱣ ᱵᱚᱱ, ᱢᱤᱫ ᱦᱚᱲ ᱛᱮ ᱛᱟᱲᱟᱢ ᱟᱵᱚᱱ, ᱱᱚᱣᱟ ᱛᱷᱟᱨ ᱫᱚ ᱚᱠᱟ ᱠᱷᱚᱱ ᱦᱟᱛᱟᱣ ᱟᱠᱟᱱᱟ? ᱤᱱᱟᱹ ᱛᱟᱭᱚᱢ ᱠᱩᱠᱞᱤ ᱢᱮᱱᱟᱜ ᱟᱠᱟᱫᱟ ᱡᱮ, ᱱᱮᱦᱚᱨ ᱪᱟᱸᱫᱚ ᱫᱟᱲᱮ ᱤᱢᱟᱹᱧ ᱢᱮ, ᱱᱚᱰᱮ ᱪᱮᱫ ᱫᱟᱲᱮ ᱠᱷᱚᱡᱚᱜ ᱠᱟᱱᱟ? ᱢᱤᱫᱴᱮᱱ ᱠᱩᱠᱞᱤ ᱢᱮᱱᱟᱜ ᱠᱟᱫᱟ, ᱱᱚᱰᱮ ᱜᱮ ᱟᱨᱡᱚ, ᱱᱚᱰᱮ ᱜᱮ ᱚᱱᱟᱨᱡᱚ, ᱢᱤᱫ ᱦᱚᱲᱢᱚ ᱨᱮᱜᱮ ᱪᱟᱸᱫ᱾ ᱱᱚᱰᱮ ᱚᱠᱚᱭᱟᱜ ᱦᱚᱲᱢᱚ ᱨᱮᱭᱟᱜ ᱠᱟᱛᱷᱟ ᱢᱮᱱ ᱟᱠᱟᱱᱟ? ᱤᱱᱟᱹ ᱛᱟᱭᱚᱢ ᱠᱩᱠᱞᱤ ᱱᱟᱢᱵᱟᱨ ᱢᱮᱱᱟᱜ ᱠᱟᱫᱟ 2.21 ᱨᱮ, ᱱᱚᱰᱮ ᱦᱚᱸ ᱯᱩᱱᱭᱟᱹ ᱠᱩᱠᱞᱤ ᱨᱮᱱᱟᱜ ᱛᱮᱞᱟ ᱮᱢ ᱦᱩᱭᱩᱜᱼᱟ᱾ ᱠᱩᱦᱩ ᱠᱚᱫᱚ ᱚᱠᱟ ᱞᱮᱠᱟᱱ ᱦᱚᱭᱞᱚᱝ ᱨᱮᱠᱚ ᱛᱟᱦᱮᱱᱟ? 2.22 ᱨᱮ, ᱛᱩᱢᱫᱟᱜ ᱟᱹᱲᱟᱹ ᱫᱚ ᱚᱠᱟ ᱠᱷᱚᱱ ᱥᱤᱨᱡᱟᱹᱣ ᱟᱠᱟᱱᱟ? ᱦᱮᱸ, ᱚᱜᱟᱥᱴᱟᱥ ᱠᱞᱤᱵᱞᱮᱱᱰ ᱫᱚ ᱚᱠᱚᱭ ᱵᱟᱴᱩᱞ ᱛᱮᱭ ᱴᱩᱴᱤ ᱜᱷᱟᱹᱞ ᱦᱚᱪᱚ ᱞᱮᱱᱟ? ᱤᱱᱟᱹ ᱛᱟᱭᱚᱢ ᱚᱱᱟ, ᱤᱧ ᱥᱟᱢᱩ ᱟᱨ ᱫᱟᱢᱩ ᱟᱜ ᱟᱥᱚᱞ ᱧᱩᱛᱩᱢ ᱫᱚ ᱪᱮᱫ? ᱤᱱᱟᱹ ᱛᱟᱭᱚᱢ ᱠᱩᱠᱞᱤ, ᱵᱟᱹᱦᱩᱣᱟᱱ ᱠᱚᱲᱟ ᱠᱚᱫᱚ ᱚᱠᱟᱨᱮ ᱟᱠᱚᱨᱮᱱ ᱮᱨᱟ ᱠᱚᱣᱟᱜ ᱢᱮᱲᱦᱮᱫ ᱥᱟᱠᱟᱢ ᱠᱚ ᱛᱩᱫ ᱤᱫᱤᱭ ᱛᱚᱨᱟᱭᱟ, ᱚᱠᱟ ᱛᱮᱠᱚ ᱤᱫᱤᱭᱟ? ᱤᱱᱟᱹ ᱛᱟᱭᱚᱢ ᱠᱩᱠᱞᱤ ᱱᱟᱢᱵᱟᱨ 2.3, ᱱᱚᱰᱮ ᱦᱚᱸ ᱯᱮᱭᱟ ᱠᱩᱠᱞᱤ ᱨᱮᱱᱟᱜ ᱛᱮᱞᱟ ᱮᱢ ᱦᱩᱭᱩᱜᱼᱟ᱾ ᱦᱤᱱᱫᱩ ᱠᱚᱨᱮᱱ ᱟᱹᱫ ᱵᱚᱸᱜᱟ ᱫᱚ ᱚᱠᱚᱭ? ᱤᱱᱟᱹ ᱛᱟᱭᱚᱢ ᱠᱩᱠᱞᱤ ᱢᱮᱱᱟᱜ ᱠᱟᱫᱟ, ᱥᱮᱸᱜᱮᱞ ᱪᱤᱛᱤ ᱪᱮᱬᱮ ᱫᱚ ᱚᱠᱟ ᱥᱮᱨᱮᱧ ᱨᱮ ᱢᱮᱱᱟᱜ ᱠᱚᱣᱟ? ᱤᱱᱟᱹ ᱛᱟᱭᱚᱢ ᱠᱩᱠᱞᱤ, ᱛᱟᱭᱚᱢ ᱥᱮᱫ ᱨᱮ ᱩᱫᱮᱞᱚᱜ ᱠᱟᱱᱟ ᱡᱟᱭᱡᱩᱜᱽ ᱠᱷᱟᱸᱰᱨᱟ ᱢᱤᱫᱴᱟᱝ ᱜᱚᱴᱟᱞ ᱫᱷᱤᱨᱤ ᱨᱮᱭᱟᱜ ᱵᱩᱨᱩ᱾ ᱱᱚᱣᱟ ᱵᱩᱨᱩ ᱨᱮᱭᱟᱜ ᱧᱩᱛᱩᱢ ᱫᱚ ᱪᱮᱫ? ᱤᱱᱟᱹ ᱛᱟᱭᱚᱢ ᱠᱩᱠᱞᱤ ᱢᱮᱱᱟᱜ ᱠᱟᱫᱟ, ᱱᱟᱨᱟᱱ ᱫᱚ ᱪᱤᱞᱤ ᱴᱷᱮᱱ ᱜᱷᱟᱹᱞ ᱦᱚᱪᱚ ᱞᱮᱱᱟᱭ? ᱤᱱᱟᱹ ᱛᱟᱭᱚᱢ ᱠᱩᱠᱞᱤ ᱢᱮᱱᱟᱜ ᱟᱠᱟᱫᱟ 2.4 ᱨᱮ, ᱡᱟᱦᱟᱸ ᱜᱮ ᱤᱨᱟᱹᱞ ᱜᱚᱴᱟᱝ ᱠᱩᱠᱞᱤ ᱨᱮᱭᱟᱜ ᱛᱮᱞᱟ ᱮᱢ ᱢᱮ᱾ 2.4.1 ᱨᱮ, ᱥᱮᱨᱢᱟ ᱨᱮᱭᱟᱜ ᱢᱩᱪᱟᱹᱫ ᱢᱟᱦᱟᱫᱮᱥ ᱪᱮᱫ ᱠᱚ ᱢᱮᱛᱟᱜᱼᱟ? ᱤᱱᱟᱹ ᱛᱟᱭᱚᱢ ᱠᱩᱠᱞᱤ ᱱᱟᱢᱵᱟᱨ, ᱟᱱᱟᱪᱩᱨ ᱨᱚᱲᱟᱱ ᱚᱞ ᱢᱮ᱾ ᱱᱚᱥᱚ ᱟᱞᱮᱭ ᱢᱮᱛᱟᱜ ᱞᱮᱭᱟ, ᱛᱤᱥ ᱠᱳᱞᱠᱟᱛᱟ ᱯᱮ ᱪᱟᱞᱟᱜᱼᱟ? ᱦᱮᱸ᱾ ᱤᱱᱟᱹ ᱛᱟᱭᱚᱢ ᱠᱩᱠᱞᱤ ᱢᱮᱱᱟᱜ ᱟᱠᱟᱫᱟ, ᱢᱮᱱᱮᱛ ᱟᱨ ᱠᱟᱹᱢᱤ ᱞᱮᱠᱟᱛᱮ ᱟᱹᱭᱟᱹᱛ ᱫᱚ ᱛᱤᱱ ᱛᱷᱚᱠ ᱨᱮ ᱦᱟᱹᱴᱤᱧ ᱟᱠᱟᱱᱟ? ᱤᱱᱟᱹ ᱛᱟᱭᱚᱢ ᱠᱩᱠᱞᱤ, ᱫᱟᱹᱭᱠᱟᱹ ᱮᱢ ᱢᱮ, ᱵᱚᱲᱦᱮ ᱟᱹᱭᱟᱹᱛ ᱠᱷᱚᱱ ᱱᱤᱨᱚᱲ ᱟᱹᱭᱟᱹᱛ᱾ ᱤᱱᱟᱹ ᱛᱟᱭᱚᱢ ᱠᱩᱠᱞᱤ, ᱡᱮᱱᱮᱛ ᱫᱚ ᱛᱤᱱ ᱛᱷᱚᱠ ᱨᱮ ᱦᱟᱹᱴᱤᱧ ᱟᱠᱟᱱᱟ? ᱤᱱᱟᱹ ᱛᱟᱭᱚᱢ ᱠᱩᱠᱞᱤ, ᱛᱚᱱᱚᱲ ᱡᱮᱱᱮᱛ ᱫᱚ ᱚᱠᱟ ᱠᱚ ᱢᱮᱛᱟᱜᱼᱟ? ᱦᱮᱸ, ᱛᱟᱨᱯᱚᱨᱮ ᱢᱮᱱᱟᱜ ᱟᱠᱟᱫᱟ ᱚᱦᱚᱫ ᱫᱚ ᱪᱮᱫ ᱠᱟᱱᱟ? ᱥᱟᱜᱟᱲ ᱫᱚ ᱪᱮᱫ ᱠᱟᱱᱟ? ᱥᱟᱹᱜᱟᱹᱭ ᱥᱤᱠᱲᱤ ᱫᱚ ᱚᱠᱟ ᱠᱚ ᱢᱮᱛᱟᱜᱼᱟ? ᱟᱨ ᱛᱟᱨᱯᱚᱨᱮ ᱠᱩᱠᱞᱤ, ᱵᱟᱝ ᱟᱱ ᱟᱹᱭᱟᱹᱛ ᱨᱮ ᱩᱪᱟᱹᱲ ᱢᱮ᱾ ᱦᱮᱸ, ᱩᱱᱠᱩ ᱠᱚ ᱫᱚ ᱡᱷᱚᱛᱚ ᱛᱮᱠᱚ ᱠᱤᱥᱟᱹᱬᱟ᱾ ᱦᱮᱸ, ᱱᱤᱭᱟᱹᱴᱟᱜ ᱵᱷᱤᱰᱤᱭᱳ ᱨᱮᱜᱮ ᱱᱩᱱᱟᱹᱜ ᱜᱮ᱾ ᱯᱟᱨᱴ 2 ᱵᱷᱤᱰᱤᱭᱳ ᱨᱮ ᱵᱟᱹᱠᱤ ᱠᱩᱠᱞᱤ ᱠᱚᱫᱚ ᱟᱯᱞᱳᱰ ᱦᱩᱭᱩᱜᱼᱟ᱾ ᱱᱤᱭᱟᱹ ᱫᱷᱟᱹᱨᱤᱡ ᱫᱚ ᱱᱤᱛᱚᱜ ᱜᱮ, ᱱᱤᱛ ᱫᱷᱟᱹᱨᱤᱡ ᱫᱚ ᱱᱤᱛᱚᱜ ᱱᱤᱭᱟᱹ ᱠᱚᱜᱮ ᱛᱟᱦᱮᱸ ᱦᱚᱪᱚᱱᱤᱡ᱾ ᱤᱱᱟᱹ ᱛᱟᱭᱚᱢ ᱯᱚᱨᱮᱨ ᱯᱟᱨᱴ ᱨᱮ, ᱦᱮᱸ, ᱯᱚᱨᱮᱨ ᱯᱟᱨᱴ ᱨᱮ ᱱᱚᱣᱟ ᱨᱮᱱᱟᱜ ᱢᱩᱪᱟᱹᱫ ᱨᱮᱱᱟᱜ ᱠᱩᱠᱞᱤ ᱠᱚ ᱟᱯᱞᱳᱰ ᱦᱩᱭᱩᱜᱼᱟ᱾